ᱦᱟᱭ ᱜᱟᱛᱮ ᱠᱚ, ᱛᱮᱦᱮᱧᱟᱜ ᱵᱷᱤᱰᱤᱭᱳ ᱨᱮ ᱡᱚᱛᱚ ᱠᱚᱧ ᱥᱟᱹᱜᱩᱱ ᱫᱟᱨᱟᱢ ᱵᱚᱱᱟ᱾ ᱛᱚ ᱜᱟᱛᱮ ᱠᱚ, ᱛᱮᱦᱮᱧ ᱫᱚᱯᱮ ᱧᱮᱞᱮᱫ ᱠᱟᱱ ᱜᱮᱭᱟ, ᱱᱚᱜᱼᱚᱭ ᱚᱲᱟᱜ ᱨᱮᱞᱮ ᱫᱩᱲᱩᱵ ᱵᱟᱲᱟ ᱠᱟᱱᱟ ᱡᱚᱛᱚ ᱦᱚᱲ, ᱟᱨ ᱧᱮᱞᱮᱫ ᱠᱟᱱ ᱜᱮᱭᱟ ᱯᱮ ᱪᱮᱫ ᱠᱚᱞᱮ ᱠᱟᱹᱢᱤ ᱵᱟᱲᱟᱭᱮᱫᱟ᱾ ᱯᱮᱲᱟ ᱦᱚᱲᱚᱜ ᱪᱟᱞᱟᱜ ᱨᱮᱱᱟᱜ ᱯᱨᱚᱥᱛᱩᱛᱤ ᱦᱩᱭ ᱠᱟᱱᱟ, ᱛᱚ ᱯᱮᱲᱟ ᱦᱚᱲᱚᱜ ᱞᱮ ᱪᱟᱞᱟᱜ ᱞᱟᱹᱜᱤᱫ᱾ ᱛᱚ ᱚᱱᱮ ᱠᱚ ᱢᱮᱱᱟ, ᱵᱟᱯᱞᱟ ᱡᱚᱢ ᱪᱟᱞᱟᱜ ᱦᱩᱭᱩᱜ ᱞᱟᱹᱜᱤᱫ, ᱵᱟᱯᱞᱟ ᱠᱚ ᱞᱟᱹᱭ ᱠᱟᱫᱮᱭᱟ᱾ ᱛᱚ ᱛᱷᱚᱲᱟ ᱜᱟᱱ ᱟᱯᱱᱟᱨ ᱧᱚᱜ ᱨᱮᱜᱮ ᱠᱟᱱ ᱜᱮᱭᱟ ᱠᱚ, ᱚᱱᱟ ᱛᱮᱜᱮ ᱪᱟᱞᱟᱜ ᱞᱟᱹᱜᱤᱫ ᱠᱚ ᱱᱚᱝᱠᱟ ᱴᱟᱠᱟ ᱫᱚ ᱡᱟᱹᱱᱤᱡ ᱛᱷᱚᱲᱟ ᱮᱴᱟᱜ ᱧᱚᱜ ᱠᱷᱟᱱ ᱫᱚ ᱵᱟᱞᱮ ᱪᱟᱞᱟᱣ ᱠᱚᱜ ᱠᱮᱭᱟ᱾ ᱪᱮᱫᱟᱜ ᱥᱮ ᱱᱚᱜᱼᱚᱭ ᱥᱟᱯᱲᱟᱣ ᱵᱟᱲᱟ ᱠᱟᱱᱟᱞᱮ, ᱧᱮᱞᱮᱫ ᱠᱟᱱ ᱜᱮᱭᱟ ᱯᱮ᱾ ᱟᱨ ᱩᱥᱤᱢ ᱵᱟᱹᱵᱩ ᱦᱚᱸ ᱱᱚᱜᱼᱚᱭ, ᱟᱨ ᱟᱵᱚᱨᱮᱱ ᱩᱱᱤᱢᱮᱥ ᱵᱟᱹᱵᱩ ᱚᱱᱮ ᱚᱸᱰᱮ ᱜᱤᱛᱤᱡ ᱠᱟᱱ, ᱧᱮᱞᱮᱫ ᱠᱟᱱᱟ ᱯᱮ᱾ ᱟᱨ ᱨᱮ ᱜᱤᱛᱤᱡ ᱠᱟᱱᱟ, ᱟᱡ ᱢᱚᱛᱚ ᱵᱟᱞᱮ ᱨᱚᱲᱟᱭ ᱠᱟᱱᱟ ᱩᱱᱤ ᱫᱚ᱾ ᱟᱨ ᱱᱚᱛᱮ ᱯᱨᱚᱥᱛᱩᱛᱤ ᱪᱟᱞᱟᱜ ᱠᱟᱱᱟ, ᱱᱚᱜᱼᱚᱭ ᱚᱠᱟ ᱫᱚ ᱪᱮᱫ ᱠᱚ ᱢᱮᱛᱟᱜ ᱠᱟᱱᱟ? ᱜᱩᱲᱪᱷᱤ ᱪᱟᱵᱟᱭ ᱢᱮ ᱜᱤᱫᱽᱨᱟᱹ ᱦᱟᱸᱜ᱾ ᱧᱮᱞ ᱢᱮ ᱪᱤᱠᱟ ᱪᱟᱵᱟ ᱠᱮᱫᱟ, ᱱᱚᱜᱼᱚᱭ ᱧᱮᱞ ᱠᱮᱫᱮᱭᱟᱢ? ᱚᱱᱟ ᱠᱤᱱ ᱥᱟᱯᱷᱟᱭᱮᱫ ᱠᱟᱱᱟ ᱠᱤᱱ᱾ ᱥᱟᱴᱟᱜ ᱠᱟᱹᱨᱤ ᱢᱮᱭᱟ ᱦᱟᱸᱜ, ᱨᱟᱸᱜᱟᱣ ᱦᱚᱪᱚᱭ ᱢᱮᱭᱟ᱾ ᱚᱱᱟ ᱠᱤᱱ ᱥᱟᱯᱷᱟᱭᱮᱫ ᱠᱟᱱᱟ ᱱᱚᱜᱼᱚᱭ᱾ ᱟᱢ ᱥᱟᱥᱟᱜ ᱤᱧ᱾ ᱪᱟᱞᱟᱜ ᱟᱞᱮ, ᱪᱮᱫ ᱠᱚ ᱢᱮᱛᱟᱜ ᱠᱟᱱᱟ᱾ ᱛᱚ ᱪᱚᱞᱚ ᱵᱚᱱ ᱜᱟᱛᱮ ᱠᱚ, ᱥᱚᱸᱜᱮ ᱨᱮ ᱛᱟᱦᱮᱱ ᱛᱟᱵᱚᱱ ᱯᱮ ᱵᱷᱤᱰᱤᱭᱳ ᱨᱮ, ᱚᱵᱚᱥᱥᱳᱭ ᱧᱮᱞ ᱦᱚᱪᱚ ᱵᱚᱱᱟ᱾ ᱟᱨ ᱡᱟᱦᱟᱸᱭ ᱜᱮ ᱱᱟᱣᱟ ᱜᱮᱯᱮ ᱧᱮᱞᱮᱫ ᱠᱟᱱ ᱠᱷᱟᱱ, ᱱᱚᱣᱟ ᱵᱷᱤᱰᱤᱭᱳ ᱚᱵᱚᱥᱥᱳᱭ ᱞᱟᱭᱤᱠ ᱛᱟᱵᱚᱱ ᱯᱮ, ᱢᱚᱡᱽ ᱯᱮ ᱟᱹᱭᱠᱟᱹᱣ ᱠᱷᱟᱱ, ᱟᱨ ᱠᱚᱢᱮᱱᱴ ᱛᱟᱵᱚᱱ ᱯᱮ᱾ ᱦᱮᱸ, ᱟᱯᱮᱭᱟᱜ ᱠᱟᱛᱷᱟ ᱵᱟᱲᱟᱭ ᱦᱚᱪᱚ ᱵᱚᱱ ᱯᱮ, ᱟᱯᱮᱭᱟᱜ ᱚᱯᱤᱱᱤᱭᱚᱱ ᱵᱟᱲᱟᱭ ᱦᱚᱪᱚ ᱵᱚᱱ ᱯᱮ, ᱴᱷᱤᱠ ᱜᱮᱭᱟ? ᱚᱱᱟ ᱥᱟᱶᱛᱮ ᱡᱟᱦᱟᱸᱭ ᱜᱮ ᱡᱩᱫᱤ ᱱᱚᱣᱟ ᱵᱷᱤᱰᱤᱭᱳ ᱱᱟᱣᱟ ᱜᱮᱯᱮ ᱧᱮᱞᱮᱫ ᱠᱟᱱ ᱠᱷᱟᱱ, ᱱᱚᱣᱟ ᱥᱟᱵᱥᱠᱨᱟᱭᱤᱵ ᱛᱟᱵᱚᱱ ᱯᱮ ᱱᱚᱣᱟ ᱪᱮᱱᱮᱞ ᱦᱚᱸ᱾ ᱛᱚ ᱱᱚᱣᱟ ᱜᱮ ᱟᱯᱮ ᱴᱷᱮᱱ ᱤᱧ ᱞᱟᱹᱭᱟ᱾ ᱟᱨ ᱚᱱᱟ ᱥᱟᱶᱛᱮ ᱪᱚᱞᱚ ᱤᱧ ᱦᱚᱸᱧ ᱥᱟᱯᱲᱟᱣ ᱞᱮᱱᱜᱮ, ᱤᱧ ᱫᱚ ᱟᱹᱣᱨᱤᱧ ᱥᱟᱯᱲᱟᱜᱼᱟ, ᱱᱚᱣᱟ ᱮᱥᱮ ᱜᱤᱧ ᱫᱩᱲᱩᱵ ᱠᱟᱱᱟ᱾ ᱛᱚ ᱪᱚᱞᱚ ᱤᱧ ᱥᱟᱯᱲᱟᱣ ᱞᱮᱱᱜᱮ, ᱩᱥᱠᱮ ᱵᱟᱫ ᱵᱚᱱ ᱩᱰᱩᱠᱚᱜᱼᱟ ᱵᱚᱱ᱾ ᱦᱮᱸ, ᱛᱚ ᱪᱚᱞᱚ ᱵᱚᱱ ᱥᱚᱸᱜᱮ ᱨᱮ ᱛᱟᱦᱮᱱ ᱯᱮ ᱟᱨ ᱡᱚᱛᱚ ᱦᱚᱲ ᱜᱮᱵᱚᱱ ᱪᱟᱞᱟᱜᱼᱟ, ᱴᱷᱤᱠ ᱜᱮᱭᱟ? ᱛᱚ ᱱᱤᱛᱚᱜ ᱫᱚ ᱵᱟᱹᱧ ᱞᱟᱹᱭ ᱟᱵᱚᱱᱟ ᱚᱠᱟᱨᱮ ᱪᱟᱞᱟᱜ ᱦᱩᱭᱩᱜᱼᱟ, ᱛᱚ ᱵᱷᱤᱰᱤᱭᱳ ᱨᱮ ᱡᱚᱲᱟᱣ ᱛᱟᱦᱮᱱ ᱛᱟᱵᱚᱱ ᱯᱮ ᱟᱨ ᱟᱯᱮ ᱵᱩᱡᱷᱟᱹᱣ ᱧᱟᱢᱟ, ᱴᱷᱤᱠ ᱜᱮᱭᱟ? ᱢᱟ ᱛᱚᱵᱮ ᱛᱮᱦᱮᱧᱟᱜ ᱵᱷᱤᱰᱤᱭᱳ, ᱱᱤᱛᱚᱜᱟᱜ ᱵᱷᱤᱰᱤᱭᱳ ᱫᱚ ᱱᱚᱰᱮ ᱜᱤᱧ ᱢᱩᱪᱟᱹᱫ ᱠᱟᱱᱟ, ᱟᱨ ᱦᱚᱞᱟ ᱥᱮᱱᱟᱜ ᱡᱚᱲᱟᱣ ᱧᱮᱞ ᱛᱟᱵᱚᱱ ᱯᱮ᱾ ᱛᱚ ᱜᱟᱛᱮ ᱠᱚ, ᱧᱮᱞᱮᱫ ᱠᱟᱱ ᱜᱮᱭᱟ ᱯᱮ, ᱛᱟᱲᱟᱢ ᱛᱮᱞᱮ ᱪᱟᱞᱟᱜ ᱠᱟᱱᱟ᱾ ᱴᱳᱴᱳ ᱦᱚᱸ ᱵᱟᱞᱮ ᱧᱟᱢᱮᱫ ᱠᱟᱱᱟ, ᱟᱹᱰᱤ ᱚᱵᱷᱟᱵ ᱴᱳᱴᱳ ᱜᱟᱹᱰᱤ ᱦᱚᱸ, ᱛᱟᱲᱟᱢ ᱛᱮᱞᱮ ᱢᱚᱦᱰᱟᱣ ᱠᱟᱱᱟ᱾ ᱚᱱᱛᱮ ᱫᱚ ᱛᱟᱵᱚᱱ ᱩᱥᱤᱢ ᱵᱟᱹᱵᱩ᱾ ᱦᱟᱭ ᱢᱮ ᱵᱟᱵᱟ᱾ ᱦᱟᱭ᱾ ᱪᱟᱞᱟᱜ ᱠᱟᱱᱟᱞᱮ ᱟᱞᱮ ᱫᱚ᱾ ᱪᱟᱞᱟᱜ ᱠᱟᱱᱟᱞᱮ᱾ ᱯᱮᱲᱟ ᱦᱚᱲᱚᱜ ᱛᱮ᱾ ᱛᱚ ᱜᱟᱛᱮ ᱠᱚ, ᱪᱚᱞᱚ ᱜᱟᱹᱰᱤ ᱵᱚᱱ ᱧᱟᱢ ᱠᱟᱜ ᱨᱮᱜᱮ, ᱟᱫᱚ ᱦᱟᱸᱜ ᱤᱧ ᱧᱮᱞ ᱦᱚᱪᱚᱭᱮᱫ ᱵᱚᱱᱟ, ᱴᱷᱤᱠ ᱜᱮᱭᱟ? ᱛᱟᱲᱟᱢ ᱛᱮ ᱟᱹᱰᱤ ᱜᱷᱟᱹᱲᱤᱡ ᱞᱟᱜᱟᱜᱼᱟ, ᱢᱚᱴᱟᱢᱩᱴᱤ ᱱᱚᱸᱰᱮ ᱠᱷᱚᱡ 3 ᱠᱤᱞᱳᱢᱤᱴᱟᱨ 4 ᱠᱤᱞᱳᱢᱤᱴᱟᱨ ᱪᱟᱞᱟᱜ ᱦᱩᱭᱩᱜᱼᱟ᱾ ᱛᱚ ᱪᱚᱞᱚ ᱵᱚᱱ ᱥᱚᱸᱜᱮ ᱨᱮ ᱛᱟᱦᱮᱱ ᱛᱟᱵᱚᱱ ᱯᱮ, ᱜᱟᱹᱰᱤ ᱵᱚᱱ ᱧᱟᱢ ᱠᱟᱜ ᱜᱮ, ᱴᱷᱤᱠ ᱜᱮᱭᱟ? ᱛᱚ ᱜᱟᱛᱮ ᱠᱚ, ᱧᱮᱞ ᱠᱟᱜ ᱯᱮ, ᱵᱟᱥ ᱨᱮᱞᱮ, ᱤᱭᱟᱹ ᱫᱚ, ᱚᱴᱳ ᱨᱮᱞᱮ ᱫᱮᱡ ᱟᱠᱟᱱᱟ, ᱵᱟᱥ ᱵᱟᱝ ᱧᱟᱢᱚᱜ ᱠᱟᱱᱟ᱾ ᱛᱮᱦᱮᱧᱟᱜ ᱫᱤᱱ ᱫᱚ ᱵᱟᱥ ᱵᱚᱱᱫᱚ ᱜᱮᱭᱟ, ᱚᱱᱟ ᱛᱮᱜᱮ ᱚᱴᱳ ᱨᱮᱞᱮ ᱫᱮᱡ ᱟᱠᱟᱱᱟ᱾ ᱪᱮᱫ ᱠᱟᱨᱚᱱ ᱛᱮ ᱛᱮᱦᱮᱧ ᱵᱟᱥ ᱠᱚ ᱵᱚᱱᱫᱚ ᱟᱠᱟᱫᱟ? ᱚᱱᱟᱛᱮ ᱱᱤᱛᱚᱜ ᱫᱚ ᱚᱴᱳ ᱨᱮᱞᱮ ᱦᱮᱡ ᱟᱠᱟᱱᱟ᱾ ᱪᱚᱞᱚ ᱵᱚᱱ, ᱩᱥᱟᱹᱨᱟ ᱵᱚᱱ ᱪᱟᱞᱟᱣ ᱜᱚᱫᱚᱜᱼᱟ᱾ ᱥᱚᱸᱜᱮ ᱨᱮ ᱛᱟᱦᱮᱱ ᱛᱟᱵᱚᱱ ᱯᱮ, ᱦᱮᱸ᱾ ᱚᱴᱳ ᱞᱮ ᱥᱟᱵ ᱠᱮᱫᱟ, ᱦᱮᱸ᱾ ᱛᱚ ᱟᱹᱰᱤ ᱵᱷᱤᱲ ᱜᱮᱭᱟ, ᱚᱱᱟ ᱥᱟᱶᱛᱮ ᱛᱮᱦᱮᱧ ᱵᱟᱥ ᱦᱚᱸ ᱵᱚᱱᱫᱚ, ᱵᱟᱥ ᱠᱚᱫᱚ ᱵᱟᱝ ᱪᱟᱞᱟᱜ ᱠᱟᱱᱟ, ᱚᱱᱟᱛᱮ ᱵᱚᱱᱫᱚ ᱠᱟᱱᱟ᱾ ᱤᱱᱟᱹ ᱯᱚᱨᱮ ᱦᱟᱸᱜ ᱦᱟᱱᱛᱮ ᱟᱨ ᱵᱚᱱ ᱪᱟᱞᱟᱜᱼᱟ᱾ ᱚᱸᱰᱮ ᱠᱷᱚᱱ ᱡᱚᱛᱚ ᱦᱚᱲ ᱵᱚᱱ ᱪᱟᱞᱟᱜᱼᱟ, ᱛᱚᱠᱷᱚᱱ ᱯᱷᱳᱴᱳ 25 ᱴᱟᱠᱟ ᱠᱟᱛᱮ ᱠᱟᱱᱟ᱾ ᱧᱮᱞ ᱠᱟᱱ ᱜᱮᱭᱟ ᱛᱤᱱ ᱥᱚᱢᱚᱭ ᱦᱟᱸᱜ ᱠᱚ ᱜᱳᱞ ᱤᱫᱤᱭᱮᱫᱟ᱾ ᱤᱱᱟᱹ ᱯᱚᱨ ᱯᱷᱳᱴᱳ ᱠᱚ ᱟᱨᱦᱚᱸ ᱯᱷᱳᱴᱳ ᱥᱮ ᱟᱨᱦᱚᱸ ᱦᱟᱱᱛᱮ ᱞᱮ ᱪᱟᱞᱟᱜᱼᱟ᱾ ᱦᱟᱱᱛᱮᱱᱟᱜ ᱦᱚᱲᱟᱜ ᱵᱟᱝ ᱦᱤᱡᱩᱜ ᱠᱟᱱᱟ ᱛᱚ, ᱚᱱᱟ ᱦᱚᱸ ᱵᱟᱵᱚᱱ ᱧᱟᱢ ᱫᱟᱲᱮᱭᱟᱜ ᱠᱟᱱᱟ᱾ ᱛᱚ ᱥᱟᱱᱟᱢ ᱵᱷᱤᱰᱤᱭᱳ ᱨᱮ ᱚᱵᱚᱥᱥᱳᱭ ᱪᱟᱞᱟᱣ ᱛᱟᱦᱮᱱ ᱛᱟᱵᱚᱱ ᱯᱮ᱾ ᱛᱚ ᱜᱟᱛᱮ ᱠᱚ, ᱱᱤᱛᱚᱜ ᱜᱮ ᱱᱚᱜᱼᱚᱭ ᱴᱳᱴᱳ ᱞᱮ ᱮᱴᱟᱜ ᱜᱟᱹᱰᱤ ᱥᱟᱞᱟᱜ ᱞᱮ ᱥᱟᱵ ᱠᱮᱫᱟ, ᱜᱟᱡᱚᱞ ᱥᱮᱱᱟᱜ ᱜᱟᱹᱰᱤ ᱞᱮ ᱥᱟᱵ ᱠᱮᱫᱟ᱾ ᱛᱚ ᱧᱮᱞ ᱠᱟᱱ ᱜᱮᱭᱟ ᱯᱮ ᱚᱸᱰᱮ ᱛᱤᱱᱟᱹᱜ ᱜᱷᱟᱹᱲᱤᱡ ᱞᱟᱜᱟᱜ ᱠᱟᱱᱟ, ᱴᱟᱭᱤᱢ ᱵᱚᱱ ᱧᱮᱞ ᱠᱟᱱ ᱜᱮᱭᱟ᱾ 10ᱴᱟ 16 ᱵᱟᱡᱟᱜ ᱠᱟᱱᱟ, ᱜᱟᱹᱰᱤ ᱥᱴᱟᱨᱴ ᱠᱮᱫᱟᱭ, ᱤᱫᱤ ᱠᱮᱫᱟᱭ᱾ ᱫᱮᱡ ᱵᱟᱲᱟ ᱠᱟᱱᱟ᱾ ᱥᱮ ᱵᱟᱝ, ᱜᱟᱹᱰᱤ ᱫᱚ ᱞᱟᱦᱟ ᱨᱮ ᱫᱮᱡ ᱠᱟᱱᱟ, ᱟᱞᱮ ᱫᱚ ᱚᱱᱛᱮ ᱢᱮᱱᱟᱜ ᱞᱮᱭᱟ᱾ ᱧᱮᱞᱮᱫ ᱠᱟᱱ ᱜᱟᱹᱰᱤ ᱛᱤᱱᱟᱹᱜ ᱜᱷᱟᱹᱲᱤᱡ ᱴᱟᱭᱤᱢ ᱞᱟᱜᱟᱜ ᱠᱟᱱᱟ, ᱦᱮᱸ᱾ ᱥᱤᱫᱩᱢ ᱥᱤᱫᱩᱢ ᱵᱟᱥ ᱜᱮ ᱵᱟᱝ ᱪᱟᱞᱟᱜ ᱠᱟᱱ ᱛᱟᱦᱮᱸ, ᱥᱚᱢᱚᱥᱥᱟ᱾ ᱜᱟᱹᱰᱤ ᱜᱮ ᱵᱟᱝ ᱧᱟᱢᱚᱜ ᱠᱟᱱᱟ᱾ ᱛᱤᱭᱳᱜ ᱠᱟᱫᱟ ᱞᱮᱱᱠᱷᱟᱱ ᱜᱟᱹᱰᱤ ᱜᱷᱟᱹᱲᱤᱡ ᱵᱟᱝ ᱞᱟᱜᱟᱜᱼᱟ᱾ ᱵᱟᱵᱚᱱ ᱜᱚᱞᱟ ᱢᱳᱲ ᱨᱮ ᱛᱤᱸᱜᱩ ᱠᱮᱫᱟ᱾ ᱚᱸᱰᱮ ᱠᱷᱚᱡ ᱛᱤᱱᱟᱹᱜ ᱜᱷᱟᱹᱲᱤᱡ ᱦᱟᱸᱜ ᱴᱟᱭᱤᱢ ᱞᱟᱜᱟᱜᱼᱟ? ᱫᱚ ᱛᱚᱵᱮ ᱧᱮᱞ ᱢᱮ ᱛᱤᱭᱳᱜ ᱠᱟᱱᱟ᱾ ᱨᱮᱸᱜᱮᱡ ᱛᱮ ᱞᱟᱡ ᱡᱟᱯᱟᱜ ᱪᱟᱵᱟ ᱠᱟᱱᱟ᱾ ᱚᱱᱟᱛᱮ ᱵᱤᱥᱠᱩᱴ ᱞᱮ ᱠᱤᱨᱤᱧ ᱮᱫᱟ ᱵᱟᱨᱭᱟ, 5 ᱴᱟᱠᱟ ᱠᱟᱛᱮ, ᱚᱱᱟ ᱞᱮ ᱡᱚᱡᱚᱢ ᱠᱟᱱᱟ ᱨᱮᱸᱜᱮᱡ ᱠᱟᱱᱛᱮ᱾ ᱚᱱᱟᱴᱟᱜ ᱞᱟᱹᱴᱩᱣᱟᱜ ᱵᱤᱥᱠᱩᱴ ᱟᱹᱜᱩ ᱞᱮᱠᱟ, ᱟᱫᱚ ᱦᱟᱱᱮ ᱛᱟᱦᱞᱮ ᱚᱱᱟ ᱟᱹᱜᱩ ᱞᱮᱠᱟ᱾ ᱪᱮᱫ ᱵᱟ? ᱚᱱᱟ ᱨᱮᱱᱟᱜ ᱵᱤᱥᱠᱩᱴ ᱟᱹᱜᱩ ᱞᱮᱠᱟ, ᱚᱱᱟ ᱞᱟᱹᱴᱩ ᱜᱮᱭᱟ, ᱚᱱᱟ ᱡᱤᱞᱤᱧ ᱠᱚ ᱵᱟᱝ᱾ ᱦᱮᱸ, ᱱᱤᱭᱟᱹ ᱜᱮ ᱵᱟᱧᱪᱟᱜᱼᱟ᱾ ᱮᱠᱫᱚᱢ᱾ ᱱᱚᱰᱮᱱᱟᱜ ᱥᱴᱮᱱᱰ ᱨᱮ ᱦᱮᱱᱟᱜ ᱞᱮᱭᱟ, ᱱᱚᱰᱮ ᱠᱷᱚᱡ ᱢᱚᱴᱟᱢᱩᱴᱤ 10 ᱢᱤᱱᱤᱴ ᱜᱟᱱ ᱞᱟᱜᱟᱜᱼᱟ ᱪᱟᱞᱟᱜ᱾ ᱧᱮᱞᱚᱜ ᱠᱟᱱ ᱜᱮᱭᱟ, ᱛᱤᱱᱟᱹᱜ ᱜᱷᱟᱹᱲᱤᱡ ᱞᱟᱜᱟᱜ ᱠᱟᱱᱟ ᱦᱟᱸᱜ᱾ ᱪᱮᱱ ᱨᱮ ᱞᱟᱜᱟᱣ ᱢᱮᱱᱟᱜ ᱛᱚ, ᱦᱟᱵᱚ ᱯᱮᱨᱮᱡ ᱞᱮᱠᱟ ᱵᱟᱠᱚ ᱤᱫᱤᱭᱟ᱾ ᱥᱚᱸᱜᱮ ᱨᱮ ᱛᱟᱦᱮᱱ ᱛᱟᱵᱚᱱ ᱯᱮ᱾ ᱪᱟᱞᱟᱜ ᱠᱟᱱᱟᱞᱮ᱾ ᱵᱚᱱᱫᱚ ᱜᱟᱹᱰᱤ᱾ ᱱᱚᱛᱮ ᱫᱚ ᱟᱨᱦᱚᱸ ᱵᱚᱱᱫᱚ ᱜᱟᱹᱰᱤ, ᱵᱚᱱᱫᱚ ᱜᱟᱹᱰᱤ᱾